ᱧᱮᱞ ᱛᱟᱵᱚᱱ ᱯᱮ, ᱠᱤᱪᱨᱤᱡ ᱥᱟᱯᱷᱟ ᱞᱟᱹᱜᱤᱫ ᱵᱚᱫᱚ ᱱᱚᱜᱼᱚᱭ ᱢᱤᱫ ᱵᱟᱹᱞᱛᱤ ᱰᱩᱵ ᱠᱮᱫᱟ᱾ ᱛᱤᱱᱟᱹᱜ ᱫᱤᱱ ᱠᱷᱚᱱᱮᱢ ᱫᱚᱦᱚ ᱡᱚᱜᱟᱣ ᱠᱟᱫᱟ? ᱦᱮᱸ? ᱦᱮᱸ? ᱫᱮᱞᱟ, ᱫᱮᱞᱟ ᱥᱟᱵ᱾ ᱚᱠᱟᱨᱮᱢ ᱤᱬᱤᱡ ᱫᱟ? ᱵᱟᱹᱴᱤ ᱨᱮ᱾ ᱵᱟᱹᱴᱤ ᱨᱮ᱾ ᱵᱟᱹᱴᱤ ᱨᱮᱢ ᱤᱬᱤᱡ ᱫᱟ? ᱵᱟᱹᱴᱤ ᱨᱮ᱾ ᱫᱩᱣᱟᱹᱨ ᱴᱷᱮᱡ ᱤᱬᱤᱡ ᱫᱟ᱾ ᱤᱬᱤᱡ ᱡᱟᱭᱜᱟ ᱵᱟᱹᱱᱩᱜ ᱛᱟᱞᱮᱭᱟ᱾ ᱢᱟ ᱤᱬᱤᱡ ᱢᱮ᱾ ᱡᱚᱦᱟᱨ ᱜᱟᱛᱮ ᱠᱚ, ᱥᱮᱛᱟᱜ ᱡᱚᱦᱟᱨ, ᱜᱩᱰ ᱢᱚᱨᱱᱤᱝ, ᱟᱨ ᱟᱯᱮ ᱥᱟᱱᱟᱢ ᱠᱚᱣᱟᱜ ᱛᱮᱦᱮᱧᱟᱜ ᱱᱤᱭᱩ ᱵᱞᱚᱜ ᱨᱮ ᱟᱛᱟᱝ ᱫᱟᱨᱟᱢ ᱢᱮᱱᱟᱜᱼᱟ᱾ ᱟᱨ ᱜᱟᱛᱮ ᱠᱚ, ᱛᱮᱦᱮᱧ ᱫᱚ ᱠᱟᱱᱟ ᱞᱚᱠᱠᱷᱤ ᱵᱟᱨ, ᱟᱨ ᱛᱮᱦᱮᱧ ᱫᱚ ᱞᱮᱴ ᱢᱟᱪᱷᱟ ᱜᱮᱞᱤᱧ ᱵᱮᱨᱮᱫ ᱮᱱᱟ, ᱞᱮᱴ ᱢᱟᱪᱷᱟ ᱜᱮᱞᱤᱧ ᱤᱥᱤᱱ ᱠᱮᱫᱟ, ᱴᱷᱤᱠ ᱜᱮᱭᱟ᱾ ᱟᱨ ᱤᱥᱤᱱ ᱵᱟᱲᱟ ᱠᱟᱛᱮ ᱱᱤᱛᱚᱜ ᱠᱟᱹᱢᱤ ᱥᱮᱫ ᱪᱟᱞᱟᱜ ᱦᱩᱭᱩᱜ ᱞᱟᱹᱜᱤᱫ᱾ ᱟᱫᱚ ᱡᱚᱢ ᱞᱟᱹᱜᱤᱫ ᱫᱟᱠᱟ ᱵᱟᱹᱦᱩᱭ ᱞᱩᱭᱮᱫ ᱛᱟᱹᱞᱤᱧᱟ, ᱟᱨ ᱤᱫᱤ ᱞᱟᱹᱜᱤᱫ ᱦᱚᱸ ᱧᱮᱞᱮᱫ ᱛᱟᱵᱚᱱ ᱯᱮ᱾ ᱱᱚᱜᱼᱚᱭ᱾ ᱪᱮᱫ ᱮᱢ ᱩᱛᱩ ᱠᱮᱫᱟ? ᱟᱹᱞᱩ ᱟᱨ ᱵᱚᱲᱤ᱾ ᱞᱩᱭᱮᱫ ᱛᱟᱹᱞᱤᱧᱟᱭ ᱱᱚᱜᱼᱚᱭ᱾ ᱟᱨ ᱱᱚᱣᱟ ᱫᱚ ᱡᱚᱢ ᱞᱟᱹᱜᱤᱫ᱾ ᱟᱨ ᱱᱚᱜᱼᱚᱭ ᱱᱚᱣᱟ ᱫᱚ ᱤᱫᱤ ᱞᱟᱹᱜᱤᱫ᱾ ᱟᱫᱚ ᱤᱫᱤ ᱞᱟᱹᱜᱤᱫ ᱱᱚᱣᱟ ᱫᱚ ᱟᱭᱟᱜ, ᱟᱫᱚ ᱤᱧᱟᱹᱜ᱾ ᱟᱨ ᱦᱚᱞᱟᱱᱟᱜ ᱫᱟᱠᱟ ᱱᱚᱜᱼᱚᱭ ᱥᱟᱨᱮᱡ ᱠᱟᱱᱟ, ᱵᱟᱹᱞᱤᱧ ᱡᱚᱢ ᱠᱟᱫᱟ᱾ ᱦᱚᱞᱟ ᱟᱹᱭᱩᱵ ᱡᱚᱢ ᱦᱩᱭ ᱠᱚᱜᱼᱟ᱾ ᱟᱫᱚ ᱱᱟᱥᱛᱟ ᱠᱚ ᱛᱮᱞᱤᱧ ᱡᱚᱢ, ᱱᱟᱥᱛᱟ ᱞᱤᱧ ᱡᱚᱢ ᱠᱮᱫ ᱛᱮ ᱵᱟᱹᱞᱤᱧ ᱡᱚᱢ ᱫᱟᱲᱮᱭᱟᱫᱟ᱾ ᱫᱟ, ᱱᱚᱣᱟ ᱫᱚ ᱤᱧᱟᱹᱜ ᱫᱟᱠᱟ ᱞᱮᱠᱟ ᱟᱹᱭᱠᱟᱹᱣ ᱠᱮᱫᱟ, ᱩᱛᱩᱧ ᱫᱚᱦᱚᱣᱟᱜ ᱢᱮ ᱟᱨ ᱵᱟᱹᱴᱤ ᱫᱚᱧ ᱫᱚᱦᱚ ᱢᱟ ᱡᱚᱢ ᱢᱮ᱾ ᱴᱷᱤᱠ ᱜᱮᱭᱟ ᱜᱟᱛᱮ ᱠᱚ, ᱡᱚᱢ ᱵᱟᱲᱟ ᱠᱟᱜ ᱞᱮᱜᱮ ᱵᱚᱱ, ᱤᱥᱠᱮ ᱵᱟᱫ ᱠᱟᱹᱢᱤ ᱥᱮᱫ ᱪᱟᱞᱟᱜ ᱦᱩᱭᱩᱜᱼᱟ᱾ ᱜᱟᱛᱮ ᱠᱚ, ᱱᱤᱛᱚᱜ ᱯᱷᱟᱭᱱᱟᱞᱤ ᱥᱟᱯᱲᱟᱣ ᱨᱮᱰᱤ ᱠᱟᱛᱮ ᱱᱚᱜᱼᱚᱭ ᱞᱮ ᱢᱚᱦᱰᱟᱣ ᱠᱟᱱᱟ ᱠᱟᱹᱢᱤ ᱥᱮᱫ, ᱴᱷᱤᱠ ᱜᱮᱭᱟ᱾ ᱟᱨ ᱛᱮᱦᱮᱧᱟᱜ ᱢᱳᱥᱚᱢ ᱟᱹᱰᱤ ᱢᱚᱡᱽ ᱜᱮᱭᱟ, ᱛᱮᱦᱮᱧ ᱫᱚ ᱵᱟᱭ ᱫᱟᱜ ᱮᱫᱟ᱾ ᱟᱫᱚ ᱟᱹᱰᱤ ᱟᱪᱠᱟ ᱜᱮ ᱦᱟᱸᱜ ᱫᱟᱜᱟ, ᱫᱟᱜ ᱨᱮᱭᱟᱜ ᱡᱟᱦᱟᱱ ᱜᱮᱨᱮᱱᱴᱤ ᱵᱟᱹᱱᱩᱜᱼᱟ, ᱴᱷᱤᱠ ᱜᱮᱭᱟ᱾ ᱟᱹᱰᱤ ᱟᱪᱠᱟᱭ ᱫᱟᱜ ᱨᱮᱦᱚᱸᱭ ᱫᱟᱜᱟ᱾ ᱟᱨ ᱥᱟᱢᱱᱮ ᱨᱮᱦᱚᱸ ᱢᱮᱱᱟᱜ ᱠᱚ ᱛᱟᱞᱮᱭᱟ ᱠᱟᱹᱢᱤᱭᱟᱹ ᱠᱚ, ᱧᱮᱞ ᱠᱚ ᱛᱟᱞᱮ ᱯᱮ᱾ ᱠᱷᱩᱵ ᱡᱳᱨ ᱠᱚ ᱛᱟᱲᱟᱢ ᱫᱟᱲᱮᱭᱟᱜ ᱠᱟᱱᱟ᱾ ᱫᱮ, ᱞᱟᱸᱜᱟᱜ ᱠᱟᱱᱟ᱾ ᱥᱤᱛᱩᱝ ᱥᱤᱛᱩᱝ ᱟᱹᱭᱠᱟᱹᱜ ᱠᱟᱱᱟ, ᱪᱮᱫ ᱞᱮᱠᱟ ᱥᱤᱛᱩᱝ ᱫᱚ ᱦᱟᱸᱜ ᱥᱮ ᱵᱟᱝ? ᱴᱷᱤᱠ ᱜᱮᱭᱟ, ᱛᱚᱵᱮ ᱛᱤᱭᱳᱜ ᱴᱷᱤᱠ ᱠᱟᱫᱟ ᱵᱚᱱ ᱦᱟᱸᱜ᱾ ᱜᱟᱛᱮ ᱠᱚ, ᱯᱷᱟᱭᱱᱟᱞᱤ ᱠᱟᱹᱢᱤ ᱞᱮ ᱮᱦᱚᱵ ᱠᱮᱫᱟ ᱱᱚᱜᱼᱚᱭ, ᱴᱷᱤᱠ ᱜᱮᱭᱟ᱾ ᱠᱟᱹᱢᱤ ᱠᱟᱱᱟᱭ ᱟᱨ ᱦᱟᱱᱟ ᱥᱟᱱᱟᱜ ᱠᱚᱣᱟ, ᱦᱟᱱᱟ ᱥᱟᱱᱟᱜ ᱠᱚᱣᱟ, ᱦᱟᱱᱠᱩ᱾ ᱴᱷᱤᱠ ᱜᱮᱭᱟ, ᱠᱟᱹᱢᱤ ᱠᱟᱜ ᱞᱟᱹᱜᱤᱫ ᱵᱚᱱ᱾ ᱴᱷᱤᱠ ᱜᱮᱭᱟ᱾ ᱜᱟᱛᱮ ᱠᱚ, ᱱᱤᱛᱚᱜ ᱟᱞᱮ ᱞᱮ ᱨᱩᱣᱟᱹᱲ ᱦᱮᱡ ᱮᱱᱟ ᱨᱩᱢ ᱛᱮ, ᱪᱷᱩᱴᱤ ᱱᱟᱞᱮ, ᱴᱷᱤᱠ ᱜᱮᱭᱟ᱾ ᱟᱨ ᱠᱟᱹᱢᱤ ᱦᱮᱡ ᱠᱟᱛᱮ ᱵᱟᱹᱦᱩ ᱧᱮᱞ ᱛᱟᱵᱚᱱ ᱯᱮ ᱪᱮᱫ ᱪᱤᱠᱟᱹᱭ ᱞᱟᱹᱜᱤᱫ᱾ ᱧᱮᱞ ᱛᱟᱵᱚᱱ ᱯᱮ, ᱠᱤᱪᱨᱤᱡ ᱥᱟᱯᱷᱟ ᱞᱟᱹᱜᱤᱫ ᱵᱚᱦᱩ ᱫᱚ ᱱᱚᱜᱼᱚᱭ ᱢᱤᱫ ᱵᱟᱹᱞᱴᱤ ᱫᱩᱠ ᱠᱮᱫᱟ᱾ ᱛᱤᱱᱟᱹᱜ ᱫᱤᱱ ᱠᱷᱚᱱᱮᱢ ᱫᱚᱦᱚ ᱡᱚᱜᱟᱣ ᱠᱟᱫᱟ? ᱦᱮᱸ? ᱦᱮᱸ? ᱫᱮᱞᱟ, ᱥᱟᱵ᱾ ᱴᱷᱤᱠ ᱜᱮᱭᱟ ᱜᱟᱛᱮ ᱠᱚ, ᱱᱤᱭᱟᱹ ᱫᱚ ᱠᱤᱪᱨᱤᱡ ᱥᱟᱯᱷᱟ ᱦᱚᱪᱚ ᱜᱮ᱾ ᱟᱨ ᱜᱩᱸᱜᱩᱫ ᱠᱚ ᱱᱚᱜᱼᱚᱭ ᱛᱟᱥᱮ ᱵᱟᱲᱟ ᱠᱟᱫᱟᱞᱤᱧ ᱱᱚᱣᱟ ᱠᱚᱨᱮ᱾ ᱚᱱᱟ ᱥᱟᱶ ᱱᱚᱜᱼᱚᱭ ᱱᱚᱣᱟ ᱫᱚ ᱡᱮᱱᱟᱨᱮᱴᱚᱨ ᱠᱟᱱ ᱛᱟᱭᱟ ᱢᱟᱹᱞᱤᱠᱟᱜ᱾ ᱴᱷᱤᱠ ᱜᱮᱭᱟ, ᱠᱤᱪᱨᱤᱡ ᱠᱚ ᱥᱟᱯᱷᱟ ᱠᱟᱜᱼᱟ᱾ ᱦᱟᱯᱮ ᱛᱮ ᱤᱧ ᱦᱚᱧ ᱪᱟᱞᱟᱜᱼᱟ᱾ ᱫᱮᱞᱟ᱾ ᱫᱮᱞᱟ᱾ ᱟᱞᱚᱢ ᱤᱭᱟᱹ ᱞᱚᱦᱚᱫ ᱦᱚᱪᱚᱧᱟ ᱛᱮ᱾ ᱵᱩᱜᱤ ᱞᱚᱦᱚᱫ ᱦᱚᱪᱚᱧᱟ᱾ ᱛᱟᱦᱮᱸᱭᱮᱱᱟ ᱚᱱᱠᱟ ᱜᱮ, ᱵᱟᱥ᱾ ᱯᱷᱟᱭᱱᱟᱞᱤ ᱜᱟᱛᱮ ᱠᱚ, ᱵᱟᱹᱦᱩ ᱠᱤᱪᱨᱤᱡ ᱥᱟᱯᱷᱟ ᱠᱮᱫ ᱛᱟᱵᱚᱱᱟ᱾ ᱟᱨ ᱱᱚᱜᱼᱚᱭ ᱛᱟᱥᱮᱜ ᱠᱟᱱ ᱛᱟᱵᱚᱱᱟ ᱱᱚᱜᱼᱚᱭ ᱚᱲᱟᱜ ᱵᱷᱤᱛᱨᱤ ᱨᱮᱜᱮ᱾ ᱥᱤᱛᱩᱝ ᱵᱟᱝ ᱥᱤᱛᱩᱝ ᱫᱟ, ᱵᱟᱦᱨᱮ ᱨᱮᱢᱟ ᱠᱷᱟᱹᱞᱤ ᱫᱟᱜ ᱮᱫ ᱠᱟᱱ᱾ ᱱᱚᱜᱼᱚᱭ ᱛᱟᱥᱮᱫ ᱛᱟᱵᱚᱱᱟᱭ ᱱᱚᱜᱼᱚᱭ ᱟᱭᱢᱟ ᱠᱤᱪᱨᱤᱡ᱾ ᱵᱟᱝ ᱥᱟᱵᱚᱜ ᱥᱮ᱾ ᱱᱚᱝᱠᱟ ᱠᱚ ᱛᱟᱥᱮ ᱵᱟᱲᱟ ᱠᱟᱫᱟ ᱱᱩᱠᱩ᱾ ᱛᱮᱠᱚ ᱵᱟᱹᱦᱩ ᱫᱟᱠᱟᱭ ᱛᱟᱵᱚᱱᱟ᱾ ᱤᱥᱤᱱᱟᱜ᱾ ᱦᱮᱸ? ᱢᱟ ᱤᱥᱤᱱ ᱩᱥᱟᱹᱨᱟ᱾ ᱦᱮᱰᱮᱡ ᱮᱱᱟ᱾ ᱛᱤᱱᱟᱹᱜ ᱩᱭᱩᱝ ᱩᱭᱩᱝ ᱛᱮ ᱧᱮᱞ ᱠᱟᱱᱟ᱾ ᱤᱥᱤᱱ ᱱᱟ᱾ ᱩᱱᱟᱹᱜ ᱩᱭᱩᱝ ᱠᱟᱛᱮ ᱜᱮᱢ ᱧᱮᱞ ᱴᱷᱤᱠᱟ ᱵᱚᱞᱮ? ᱦᱮᱸ? ᱵᱤᱱᱟᱹ ᱩᱭᱩᱝ ᱫᱚ ᱵᱟᱭ ᱧᱮᱞ ᱴᱷᱤᱠᱟ? ᱦᱮᱸ? ᱜᱮᱫ ᱨᱮ ᱟᱹᱜᱩᱭ ᱢᱮ ᱫᱩ᱾ ᱱᱚᱜᱼᱚᱭ ᱜᱮᱫ ᱨᱮ᱾ ᱱᱚᱣᱟ ᱫᱚ ᱵᱟᱝ, ᱟᱞᱟᱝᱟᱜ᱾ ᱦᱩᱭᱱᱟ? ᱦᱩᱭᱱᱟ, ᱵᱤᱞᱤ ᱪᱚᱸᱫᱟ ᱦᱩᱭᱩᱜᱼᱟ᱾ ᱦᱮᱸ, ᱴᱷᱤᱠ ᱜᱮᱭᱟ᱾ ᱜᱟᱛᱮ ᱠᱚ, ᱵᱟᱹᱦᱩ ᱫᱚᱭ ᱤᱬᱤᱡᱮᱫ ᱛᱟᱵᱚᱱᱟ᱾ ᱚᱠᱟᱨᱮᱢ ᱤᱬᱤᱡ ᱫᱟ? ᱵᱟᱹᱴᱤ ᱨᱮ᱾ ᱵᱟᱹᱴᱤ ᱨᱮ᱾ ᱵᱟᱹᱴᱤ ᱨᱮᱢ ᱤᱬᱤᱡ ᱫᱟ? ᱫᱩᱣᱟᱹᱨ ᱴᱷᱮᱡ ᱤᱬᱤᱡ ᱫᱟ᱾ ᱤᱬᱤᱡ ᱡᱟᱭᱜᱟ ᱵᱟᱹᱱᱩᱜ ᱛᱟᱞᱮᱭᱟ᱾ ᱢᱟ ᱤᱬᱤᱡ ᱢᱮ᱾ ᱩᱛᱩᱭᱟᱢ, ᱦᱮᱸ? ᱜᱟᱛᱮ ᱠᱚ, ᱯᱷᱟᱭᱱᱟᱞᱤ ᱵᱤᱞᱤ ᱤᱥᱤᱱᱮᱱ ᱛᱟᱹᱞᱤᱧᱟ, ᱦᱮᱰᱮᱡ ᱤᱥᱤᱱᱮᱱ ᱛᱟᱹᱞᱤᱧᱟ, ᱴᱷᱤᱠ ᱜᱮᱭᱟ? ᱱᱤᱛᱚᱜ ᱞᱤᱧ ᱩᱨᱟ, ᱴᱷᱤᱠ ᱜᱮᱭᱟ? ᱤᱥᱠᱮ ᱵᱟᱫ ᱯᱮᱸᱭᱟᱡᱽ ᱫᱚ ᱜᱮᱫ ᱦᱩᱭ ᱠᱟᱱᱟ, ᱟᱨ ᱠᱩᱲᱪᱟᱹ ᱦᱚᱸ ᱜᱮᱫ ᱦᱩᱭᱩᱜᱼᱟ, ᱴᱷᱤᱠ ᱜᱮᱭᱟ? ᱜᱟᱛᱮ ᱠᱚ, ᱠᱩᱲᱪᱟᱹ ᱜᱮᱫ ᱦᱩᱭᱩᱜ ᱠᱟᱱᱟ ᱱᱤᱛᱚᱜ᱾ ᱱᱚᱣᱟ ᱜᱤᱰᱤ ᱦᱚᱴᱚ ᱠᱟᱜ ᱫᱟᱜ ᱨᱮ᱾ ᱫᱟᱜ ᱟᱨ ᱤᱭᱟᱹ, ᱚᱱᱟ ᱠᱟᱪᱲᱟ᱾ ᱜᱟᱛᱮ ᱠᱚ, ᱯᱷᱟᱭᱱᱟᱞᱤ ᱫᱟᱠᱟ ᱠᱚ ᱤᱥᱤᱱ ᱵᱟᱲᱟ ᱦᱩᱭᱮᱱ ᱛᱟᱵᱚᱱᱟ ᱟᱨ ᱵᱟᱹᱦᱩ ᱫᱚ ᱫᱟᱠᱟᱭ ᱤᱫᱤᱭᱮᱫ ᱛᱟᱵᱚᱱᱟ, ᱴᱷᱤᱠ ᱜᱮᱭᱟ? ᱡᱚᱛᱚ ᱚᱱᱛᱮ᱾ ᱦᱟᱱᱮ ᱞᱟᱹᱭ ᱠᱮᱫᱟᱭ ᱪᱮᱫ ᱩᱛᱩ? ᱠᱩᱲᱪᱟᱹ ᱟᱨ ᱵᱤᱞᱤ᱾ ᱴᱷᱤᱠ ᱜᱮᱭᱟ, ᱡᱚᱢ ᱠᱟᱜ ᱞᱮᱵᱚᱱ ᱜᱟᱛᱮ ᱠᱚ, ᱴᱷᱤᱠ ᱜᱮᱭᱟ? ᱡᱚᱢ ᱥᱟᱱᱟᱭᱮᱫ ᱯᱮᱭᱟ ᱡᱟᱹᱱᱤᱡ ᱟᱯᱮ ᱦᱚᱸ᱾ ᱟᱹᱰᱤ ᱢᱚᱡᱽ ᱩᱛᱩ ᱠᱟᱫᱟ ᱵᱟᱹᱦᱩ᱾ ᱜᱟᱛᱮ ᱠᱚ, ᱯᱷᱟᱭᱱᱟᱞ ᱫᱟᱠᱟ ᱡᱚᱢ ᱥᱴᱟᱨᱴ ᱦᱩᱭᱱᱟ, ᱴᱷᱤᱠ ᱜᱮᱭᱟ? ᱡᱚᱢ ᱠᱟᱜ ᱞᱮᱜᱮ ᱵᱚᱱ᱾ ᱱᱩᱭ ᱦᱚᱸ ᱥᱴᱟᱨᱴ ᱠᱮᱫᱟ, ᱠᱷᱩᱵ ᱡᱳᱨ ᱞᱟᱜᱟᱣ ᱠᱟᱱᱟ ᱯᱷᱤᱞᱢ ᱧᱮᱞ ᱛᱩᱞᱩᱡ᱾ ᱴᱷᱤᱠ ᱜᱮᱭᱟ, ᱡᱚᱢ ᱠᱟᱜ ᱞᱮᱜᱮ ᱵᱚᱱ᱾ ᱜᱟᱛᱮ ᱠᱚ, ᱯᱷᱟᱭᱱᱟᱞᱤ ᱫᱟᱠᱟ ᱠᱚ ᱡᱚᱢ ᱵᱟᱲᱟ ᱦᱩᱭᱱᱟ ᱟᱨ ᱫᱟᱠᱟ ᱩᱛᱩ ᱟᱹᱰᱤ ᱥᱤᱵᱤᱞ ᱛᱟᱦᱮᱸ ᱠᱟᱱᱟ ᱜᱟᱛᱮ ᱠᱚ᱾ ᱟᱭᱢᱟ ᱞᱮ ᱫᱟᱠᱟ ᱞᱮᱫᱟ, ᱢᱮᱱᱠᱷᱟᱱ ᱫᱟᱠᱟ ᱦᱚᱸ ᱵᱟᱹᱞᱤᱧ ᱡᱚᱢ ᱵᱤ ᱞᱮᱱᱟ᱾ ᱴᱷᱤᱠ ᱜᱮᱭᱟ, ᱟᱫᱚ ᱩᱱᱟᱹᱜ ᱥᱤᱵᱤᱞ ᱛᱟᱦᱮᱸ ᱠᱟᱱᱟ, ᱵᱟᱹᱦᱩ ᱟᱹᱰᱤ ᱥᱤᱵᱤᱞᱮ ᱩᱛᱩ ᱟᱠᱟᱫ ᱛᱟᱦᱮᱸᱫ, ᱚᱱᱟ ᱤᱭᱟᱹᱛᱮ ᱫᱟᱠᱟ ᱦᱚᱸ ᱵᱟᱹᱧ ᱡᱚᱢ ᱵᱷᱟᱜᱟᱣ ᱞᱮᱱᱟ᱾ ᱟᱫᱚ ᱟᱨ ᱵᱟᱹᱦᱩ ᱧᱮᱞ ᱛᱟᱵᱚᱱ ᱯᱮ, ᱡᱟᱹᱯᱤᱫ ᱠᱮᱫᱟ ᱟᱹᱰᱤ ᱩᱥᱟᱹᱨᱟ ᱜᱮ, ᱢᱤᱫ ᱜᱷᱟᱹᱲᱤ ᱛᱮᱜᱮ ᱜᱤᱛᱤᱡᱼᱟ᱾ ᱠᱟᱹᱢᱤ ᱞᱟᱸᱜᱟ ᱠᱚᱜ ᱠᱟᱱᱟᱞᱤᱧ ᱛᱚ᱾ ᱟᱫᱚ ᱢᱟ ᱛᱚᱵᱮ ᱜᱟᱛᱮ ᱠᱚ, ᱛᱮᱦᱮᱧᱟᱜ ᱵᱞᱚᱜ ᱫᱚ ᱱᱚᱰᱮ ᱦᱟᱹᱵᱤᱡ ᱜᱮ᱾ ᱟᱭᱢᱟ ᱥᱟᱨᱦᱟᱣ, ᱧᱤᱫᱟᱹ ᱡᱚᱦᱟᱨ, ᱜᱩᱰ ᱱᱟᱭᱤᱴ ᱡᱚᱛᱚ ᱠᱚ᱾ ᱢᱟ ᱛᱚᱵᱮ ᱧᱟᱯᱟᱢ ᱵᱚᱱ ᱱᱮᱠᱥᱴ ᱵᱞᱚᱜ ᱨᱮ᱾ ᱡᱚᱛᱚ ᱠᱚ ᱵᱟᱭ, ᱜᱩᱰ ᱱᱟᱭᱤᱴ᱾